ᱵᱟᱵᱟ ᱴᱷᱮᱱ ᱤᱧ ᱞᱟᱹᱭ ᱠᱮᱵᱤᱱᱟ ᱡᱮ ᱠᱤᱱ ᱫᱷᱚᱢᱠᱟᱣ ᱠᱤᱫᱤᱧᱟ, ᱡᱩᱫᱤᱢ ᱞᱟᱹᱭ ᱠᱟᱜ ᱟᱢ ᱵᱟᱵᱟ ᱴᱷᱮᱱ, ᱜᱚᱡ ᱢᱮᱭᱟ ᱞᱮ᱾ ᱟᱡ ᱵᱟᱵᱟ ᱵᱟᱭ ᱞᱟᱹᱭ ᱫᱮᱭᱟ, ᱩᱱᱟᱹᱜ ᱜᱮ ᱜᱚᱡ ᱮ ᱵᱚᱛᱚᱨᱟ, ᱟᱡ ᱵᱟᱵᱟ ᱵᱟᱭ ᱞᱟᱹᱭ ᱫᱮᱭᱟ, ᱚᱠᱟ ᱠᱷᱚᱱ ᱜᱚᱡ ᱦᱚᱴᱚ ᱠᱟᱛᱮ ᱦᱮᱡ ᱠᱚᱜᱼᱟ᱾ ᱚᱲᱟᱜ ᱮ ᱥᱮᱱ ᱞᱮᱱᱟ᱾ ᱤᱧ ᱢᱤᱫ ᱫᱷᱟᱣ ᱧᱮᱞ ᱞᱮᱫ ᱠᱤᱱᱟ, ᱵᱟᱨᱭᱟ, ᱵᱟᱨ ᱦᱚᱲ ᱚᱲᱟᱜ ᱠᱤᱱ ᱥᱮᱱ ᱞᱮᱱᱟ᱾ ᱵᱟᱨ ᱦᱚᱲ ᱠᱤᱱ ᱥᱮᱱ ᱞᱮᱱ ᱠᱷᱟᱱ ᱵᱟᱹᱵᱤᱱ ᱞᱟᱹᱭ ᱟᱫᱮᱭᱟ ᱟᱢ ᱵᱟᱵᱟ? ᱥᱮ ᱩᱱᱠᱩ ᱟᱢ ᱢᱟᱨᱟᱝ ᱵᱟᱵᱟ ᱠᱷᱟᱱ ᱠᱚ ᱵᱟᱹᱱᱩᱜ ᱠᱚᱣᱟ? ᱟᱹᱞᱤᱧ ᱫᱚ ᱩᱱ ᱥᱚᱢᱚᱭ ᱠᱩᱲᱤ ᱦᱮᱱᱟᱜ ᱞᱤᱧ ᱵᱟᱲᱟ ᱫᱚ ᱚᱱᱠᱟ ᱢᱮᱛᱟ ᱥᱮ ᱵᱟᱝ᱾ ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱵᱟᱞᱮ ᱥᱟᱠᱟᱢ ᱱᱤᱭᱩᱡᱽ ᱥᱟᱱᱟᱢ ᱠᱚ ᱥᱟᱹᱜᱩᱱ ᱫᱟᱨᱟᱢ᱾ ᱫᱮᱞᱟ, ᱚᱱᱠᱟ ᱜᱮ ᱛᱮᱦᱮᱧ ᱵᱚᱱ ᱦᱮᱡ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱥᱟᱨᱚᱥᱠᱚᱬᱟ ᱵᱚᱱᱚᱛ ᱨᱮᱱᱟᱜ ᱢᱤᱫ ᱯᱩᱠᱷᱩᱨᱰᱤᱦᱟᱹ ᱟᱹᱛᱩ ᱨᱮ᱾ ᱟᱨ ᱥᱤᱫᱷᱟᱹ ᱱᱚᱣᱟ ᱯᱩᱠᱷᱩᱨᱰᱤᱦᱟᱹ ᱨᱮᱱᱟᱜ ᱢᱤᱫ ᱡᱟᱨᱟᱜᱚᱰᱟ ᱴᱚᱞᱟ ᱨᱮᱵᱚᱱ ᱥᱮᱴᱮᱨ ᱟᱠᱟᱱᱟ᱾ ᱥᱤᱫᱷᱟᱹ ᱱᱚᱰᱮ ᱢᱤᱫᱴᱟᱝ ᱱᱚᱝᱠᱟᱱ ᱦᱟᱦᱟᱲᱟ ᱪᱤᱛᱟᱹᱨ ᱵᱚᱱ ᱧᱮᱞ ᱫᱟᱲᱮᱭᱟᱜ ᱠᱟᱱ ᱛᱟᱦᱮᱸᱱ᱾ ᱥᱤᱠᱠᱷᱤᱛ ᱡᱩᱜᱽ ᱨᱮ ᱛᱮᱦᱮᱧ ᱢᱤᱫᱴᱟᱝ ᱱᱚᱝᱠᱟᱱᱟᱜ ᱜᱷᱚᱴᱚᱱ ᱦᱩᱭᱩᱜ ᱠᱟᱱᱟ, ᱡᱟᱦᱟᱸ ᱨᱮ ᱛᱮᱦᱮᱧ ᱵᱟᱹᱦᱩ ᱠᱩᱲᱤ ᱰᱟᱺᱜᱩᱣᱟᱹ ᱠᱚᱲᱟ ᱪᱮᱛᱟᱱ ᱨᱮ ᱡᱟᱶᱟᱭ ᱟᱠᱟᱱᱟ᱾ ᱱᱚᱣᱟ ᱠᱚ ᱤᱫᱤ ᱠᱟᱛᱮ ᱠᱷᱟᱴᱚ ᱢᱤᱫ ᱜᱟᱞᱚᱪ ᱟᱯᱰᱮᱴ ᱵᱚᱱ ᱤᱫᱤᱭᱟ᱾ ᱟᱨ ᱱᱚᱰᱮ ᱩᱱᱠᱤᱱ ᱟᱡ ᱨᱮᱱ ᱜᱤᱫᱽᱨᱟᱹ ᱢᱮᱱᱟᱜ ᱠᱤᱱᱟ, ᱩᱱᱠᱤᱱ ᱥᱟᱞᱟᱜ ᱥᱤᱫᱷᱟᱹ ᱵᱚᱱ ᱨᱚᱯᱚᱲᱟ᱾ ᱵᱤᱴᱤ, ᱟᱹᱵᱤᱱᱟᱜ ᱧᱩᱛᱩᱢ ᱵᱤᱱ ᱞᱟᱹᱭᱟ? ᱥᱚᱵᱤᱛᱟ ᱢᱟᱹᱡᱷᱤ᱾ ᱟᱹᱵᱤᱱ ᱫᱚ ᱚᱠᱟ ᱨᱮ ᱛᱟᱹᱵᱤᱱ ᱚᱲᱟᱜ? ᱫᱩᱨᱠᱩᱴᱤᱭᱟᱹ᱾ ᱫᱩᱨᱠᱩᱴᱤᱭᱟᱹ᱾ ᱟᱨ ᱛᱮᱦᱮᱧ ᱱᱚᱰᱮ ᱪᱮᱫ ᱠᱷᱟᱹᱛᱤᱨ ᱵᱤᱱ ᱦᱮᱡ ᱞᱮᱱ ᱛᱟᱦᱮᱸᱫ? ᱪᱮᱫ ᱱᱟᱦᱟᱜ ᱱᱚᱰᱮ ᱯᱮ ᱜᱟᱞᱢᱟᱨᱟᱣᱮᱫ ᱛᱟᱦᱮᱸᱫ? ᱱᱚᱰᱮ ᱫᱚ ᱜᱟᱞᱢᱟᱨᱟᱣ ᱞᱮ ᱦᱮᱡ ᱞᱮᱱᱟ ᱡᱮ ᱰᱟᱺᱜᱩᱣᱟᱹ ᱠᱩᱲᱤ ᱫᱚᱥᱚᱜ ᱠᱟᱱᱟᱭ᱾ ᱟᱫᱚ ᱟᱹᱞᱤᱧ ᱦᱚᱸᱠᱚ ᱟᱹᱜᱩ ᱛᱚᱨᱟ ᱠᱮᱫ ᱞᱤᱧᱟ ᱡᱮ ᱥᱟᱹᱨᱤ ᱜᱮ ᱥᱮ ᱥᱟᱹᱨᱤ ᱜᱮ ᱥᱮ ᱠᱷᱟᱹᱞᱤ ᱜᱮ᱾ ᱰᱟᱺᱜᱩᱣᱟᱹ ᱠᱩᱲᱤ ᱫᱚᱥᱚᱜ ᱠᱟᱱᱟ, ᱡᱟᱦᱟᱸᱭ ᱡᱟᱶᱟᱭ ᱠᱟᱱᱟ, ᱱᱚᱰᱮ ᱡᱟᱦᱟᱸᱭ ᱱᱤᱛᱚᱜ ᱱᱟᱦᱟᱜ ᱡᱟᱶᱟᱭ ᱠᱟᱱᱟ, ᱩᱱᱤ ᱫᱚ ᱵᱤᱱ ᱪᱤᱞᱤᱭᱮᱭᱟ? ᱟᱭᱳ, ᱟᱭᱳ ᱦᱟᱭ ᱜᱮ ᱛᱟᱦᱮᱸᱫ ᱞᱤᱧ᱾ ᱟᱫᱚ ᱱᱮᱛᱟᱨ ᱫᱚ ᱡᱟᱶᱟᱭᱮᱱᱟ, ᱱᱮᱛᱟᱨ ᱫᱚ ᱵᱟᱹᱞᱤᱧ ᱟᱭᱳ ᱦᱟᱭᱟ᱾ ᱟᱹᱞᱤᱧ ᱢᱟᱭ ᱦᱤᱲᱤᱧ ᱠᱟᱜ ᱞᱤᱧᱟ, ᱵᱤᱱ ᱩᱭᱦᱟᱹᱨ ᱛᱮ ᱵᱟᱹᱜᱤ ᱠᱟᱜ ᱞᱤᱧᱟᱭ᱾ ᱟᱨ ᱱᱤᱛᱚᱜ ᱫᱚ ᱵᱟᱹᱞᱤᱧ᱾ ᱛᱤᱱᱟᱹᱜ ᱵᱚᱭᱦᱟ? ᱟᱢ ᱟᱭᱳ ᱛᱤᱱᱟᱹᱜ ᱵᱚᱭᱦᱟ ᱟᱯᱮ? ᱟᱞᱮ? ᱟᱯᱮ? ᱟᱹᱞᱤᱧ ᱫᱚ ᱵᱟᱨ ᱦᱚᱲ ᱜᱮᱭᱟᱞᱤᱧ᱾ ᱥᱩᱨ ᱨᱮ ᱵᱟᱹᱵᱩ ᱜᱤᱫᱽᱨᱟᱹ ᱢᱮᱱᱟᱭᱟ, ᱥᱮ ᱵᱟᱹᱵᱩ ᱠᱚ ᱞᱟᱹᱭ ᱠᱮᱫᱟ, ᱟᱵᱤᱱᱟᱜ ᱧᱩᱛᱩᱢ ᱵᱤᱱ ᱞᱟᱹᱭᱟ? ᱪᱮᱫ ᱛᱟᱢ ᱧᱩᱛᱩᱢ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱵᱤᱠᱟᱥ ᱠᱩᱢᱟᱨ ᱢᱟᱹᱡᱷᱤ᱾ ᱟᱨ ᱡᱟᱦᱟᱸᱭ ᱱᱚᱰᱮ, ᱡᱟᱦᱟᱸᱭ ᱵᱤᱫᱩᱛ ᱛᱮᱦᱮᱧ ᱜᱟᱞᱢᱟᱨᱟᱣ ᱦᱩᱭᱩᱜ ᱠᱟᱱᱟ, ᱪᱮ ᱛᱮᱦᱮᱧ ᱡᱟᱦᱟᱸ ᱠᱚ ᱫᱚᱨᱵᱟᱨᱮᱜᱼᱟ, ᱩᱱᱤ ᱫᱚᱵᱤᱱ ᱪᱤᱞᱤᱭᱮᱭᱟ? ᱡᱟᱦᱟᱸᱭ ᱠᱩᱲᱤ ᱱᱚᱰᱮ ᱡᱟᱶᱟᱭ ᱟᱠᱟᱱᱟ, ᱱᱤᱛᱚᱜ ᱡᱟᱦᱟᱸᱭ ᱰᱟᱺᱜᱩᱣᱟᱹ ᱠᱩᱲᱤ ᱢᱮᱱᱛᱮ ᱞᱟᱹᱭᱚᱜ ᱠᱟᱱᱟ, ᱩᱱᱤ ᱫᱚᱵᱤᱱ ᱪᱤᱞᱤᱭᱮᱭᱟ? ᱟᱫᱚ ᱚᱲᱟᱜ ᱨᱮᱫᱚ ᱞᱤᱧ ᱟᱭᱳᱭ ᱛᱟᱦᱮᱸᱫ, ᱱᱤᱛᱚᱜ ᱢᱟ ᱩᱱᱤ ᱢᱟ ᱰᱟᱺᱜᱩᱣᱟᱹ ᱠᱚᱲᱟ ᱥᱟᱞᱟᱜ ᱮ ᱡᱟᱶᱟᱭᱮᱱᱟ᱾ ᱟᱨ ᱱᱤᱛᱚᱜ ᱫᱚ ᱟᱨ ᱩᱱᱤ ᱵᱟᱹᱞᱤᱧ ᱟᱭᱳᱭᱟ᱾ ᱡᱟᱦᱟᱸ ᱛᱤᱥ ᱥᱮᱬᱟ ᱦᱟᱨᱟ ᱵᱩᱨᱩ ᱞᱮᱱᱠᱷᱟᱱᱮᱢ, ᱟᱭᱳ ᱵᱟᱢ ᱯᱟᱸᱡᱟ ᱤᱫᱤᱭᱟ? ᱵᱟᱝᱟ᱾ ᱵᱤᱴᱤ ᱛᱮ ᱢᱟᱲᱟᱝ ᱡᱟᱦᱟᱸ ᱞᱮᱠᱟ ᱟᱭᱳᱭ ᱛᱟᱦᱮᱸ ᱠᱟᱱᱟ, ᱵᱟᱝᱠᱷᱟᱱ ᱡᱟᱦᱟᱸ ᱠᱟᱛᱷᱟ ᱠᱚ ᱛᱟᱦᱮᱸ ᱠᱟᱱᱟ, ᱟᱭᱳ ᱛᱟᱦᱮᱱ ᱵᱮᱲᱟ ᱨᱮ ᱡᱟᱦᱟᱸ ᱛᱤᱱᱟᱹᱜ ᱥᱩᱠ ᱪᱮ ᱫᱩᱞᱟᱹᱲ ᱡᱟᱦᱟᱸ ᱛᱟᱦᱮᱸ ᱠᱟᱱᱟ, ᱱᱤᱛᱚᱜ ᱟᱭᱳ ᱵᱟᱹᱜᱤ ᱯᱚᱨᱮ ᱪᱮᱫ ᱞᱮᱠᱟ ᱵᱤᱱ ᱯᱷᱤᱞᱮᱜᱼᱟ? ᱪᱮᱫ ᱞᱮᱠᱟᱢ ᱩᱭᱦᱟᱹᱨᱮᱜᱼᱟ? ᱡᱮᱛᱮᱱᱟᱜ ᱠᱟᱹᱢᱤ ᱠᱚᱢᱟ ᱞᱤᱧ ᱫᱟᱲᱮᱭᱟᱜ ᱠᱟᱱ ᱜᱮᱭᱟ, ᱟᱨ ᱪᱮᱫ ᱦᱚᱸ ᱚᱱᱠᱟ ᱫᱚ ᱵᱟᱝᱟ᱾ ᱚᱞᱚᱜ ᱯᱟᱲᱦᱟᱣ ᱠᱚ, ᱚᱞᱚᱜ ᱯᱟᱲᱦᱟᱣ ᱠᱚᱫᱚ ᱴᱷᱤᱠ ᱜᱮᱭᱟ᱾ ᱟᱢ ᱟᱭᱳ ᱱᱤᱛᱚᱜ ᱡᱟᱶᱟᱭ ᱵᱟᱹᱜᱤᱭᱟᱫ ᱵᱤᱱᱟ, ᱚᱠᱟ ᱞᱮᱠᱟ ᱵᱤᱱ ᱵᱩᱡᱷᱟᱹᱣᱮᱫᱼᱟ? ᱢᱟᱱᱮ ᱪᱮᱫ ᱞᱮᱠᱟ ᱟᱹᱲᱤᱥ ᱵᱤᱱ ᱵᱩᱡᱷᱟᱹᱣᱮᱫᱼᱟ ᱪᱮ ᱫᱩᱠ ᱵᱤᱱ ᱵᱩᱡᱷᱟᱹᱣᱮᱫᱼᱟ? ᱚᱠᱟ ᱞᱮᱠᱟ ᱡᱤᱱᱤᱥ ᱵᱤᱱ ᱵᱩᱡᱷᱟᱹᱣᱮᱫᱼᱟ ᱱᱤᱛᱚᱜ? ᱟᱹᱲᱤᱥ ᱫᱚ ᱵᱟᱹᱞᱤᱧ ᱵᱩᱡᱷᱟᱹᱣᱮᱫᱼᱟ᱾ ᱟᱫᱚ ᱟᱡ ᱵᱤᱱ ᱩᱭᱦᱟᱹᱨ ᱛᱮ ᱪᱟᱞᱟᱣ ᱠᱟᱱᱟ, ᱟᱹᱞᱤᱧ ᱫᱚ ᱪᱤᱠᱟᱹ ᱞᱤᱧ ᱩᱭᱦᱟᱹᱨᱮᱭᱟ? ᱟᱡ ᱮ ᱩᱭᱦᱟᱹᱨ ᱠᱮ ᱠᱷᱟᱱ ᱟᱹᱞᱤᱧ ᱞᱤᱧ ᱩᱭᱦᱟᱹᱨ ᱠᱮᱭᱟ᱾ ᱟᱡ ᱵᱟᱭ ᱩᱭᱦᱟᱹᱨ ᱟᱠᱟᱫ ᱞᱤᱧᱟ, ᱵᱟᱹᱞᱤᱧ ᱩᱭᱦᱟᱹᱨᱮᱭᱟ᱾ ᱱᱤᱛ ᱱᱚᱝᱠᱟ ᱜᱮᱵᱚᱱ ᱥᱮᱴᱮᱨ ᱟᱠᱟᱱ ᱛᱟᱦᱮᱸᱫ ᱡᱟᱦᱟᱸ ᱥᱟᱨᱚᱥᱠᱚᱬᱟ ᱵᱞᱚᱠ ᱨᱮᱱᱟᱜ ᱡᱟᱦᱟᱸ ᱯᱩᱠᱩᱨᱰᱤᱭᱟᱹ ᱡᱤᱯᱤ, ᱡᱟᱦᱟᱸ ᱛᱮᱦᱮᱧ ᱱᱚᱣᱟ ᱡᱟᱨᱟᱜᱚᱰᱟ ᱴᱚᱞᱟ ᱨᱮ ᱥᱤᱫᱷᱟᱹ ᱱᱚᱰᱮ ᱵᱚᱱ ᱧᱮᱞᱮᱫ ᱛᱟᱦᱮᱸᱫ᱾ ᱛᱮᱦᱮᱧ ᱥᱟᱶᱛᱟ ᱨᱮ ᱱᱚᱝᱠᱟᱱᱟᱜ ᱪᱤᱛᱟᱹᱨ ᱦᱚᱸ ᱦᱤᱡᱩᱜ ᱠᱟᱱᱟ ᱞᱮᱛᱟᱲ ᱞᱮᱛᱟᱲ, ᱜᱚᱱᱚᱢᱟᱫᱽᱫᱷᱚᱢ ᱨᱮ ᱵᱟᱨ ᱵᱟᱨ ᱱᱚᱣᱟ ᱯᱨᱚᱥᱟᱨᱚᱜ ᱠᱟᱱ ᱛᱩᱞᱩᱡ ᱦᱚᱸ ᱱᱤᱛᱚᱜ ᱥᱤᱠᱠᱷᱤᱛ ᱡᱩᱜᱽ ᱨᱮ ᱱᱚᱝᱠᱟᱱᱟᱜ ᱡᱤᱱᱤᱥ ᱵᱚᱱ ᱧᱮᱞ ᱫᱟᱲᱮᱭᱟᱜ ᱠᱟᱱᱟ᱾ ᱥᱤᱫᱷᱟᱹ ᱛᱮᱦᱮᱧ ᱰᱟᱺᱜᱩᱣᱟᱹ ᱠᱚᱲᱟ ᱢᱤᱫᱴᱟᱝ ᱵᱟᱹᱦᱩ ᱠᱩᱲᱤ ᱟᱹᱜᱩ ᱠᱟᱛᱮ ᱦᱮᱡ ᱟᱠᱟᱱᱟ᱾ ᱥᱤᱫᱷᱟᱹ ᱱᱚᱰᱮ ᱠᱷᱚᱵᱚᱨ ᱠᱷᱚᱱ ᱵᱚᱱ ᱵᱟᱲᱟᱭᱮᱫ ᱛᱟᱦᱮᱸᱫ ᱡᱟᱦᱟᱸᱭ ᱵᱟᱹᱦᱩ ᱠᱩᱲᱤ ᱡᱟᱶᱟᱭ ᱞᱮᱱ ᱛᱟᱦᱮᱱᱟ, ᱢᱮᱱᱫᱚ ᱡᱟᱦᱟᱸ ᱵᱟᱹᱦᱩ ᱠᱩᱲᱤᱭᱟᱜ ᱴᱷᱟᱶ ᱫᱚ ᱦᱩᱭᱩᱜ ᱠᱟᱱ ᱛᱟᱭᱟ, ᱡᱟᱦᱟᱸ ᱠᱷᱚᱱ ᱠᱚ ᱟᱹᱜᱩ ᱞᱮᱫᱮᱭᱟ, ᱚᱸᱰᱮ ᱠᱩᱲᱤᱭᱟᱜ ᱟᱹᱛᱩ ᱫᱚ ᱛᱟᱦᱮᱸ ᱠᱟᱱᱟ ᱛᱤᱲᱚ ᱪᱟᱸᱫᱣᱟ᱾ ᱟᱨ ᱚᱸᱰᱮᱱᱤᱡ ᱠᱩᱲᱤ ᱢᱤᱫ ᱫᱩᱨᱠᱩᱴᱤᱭᱟᱹ ᱨᱮ ᱡᱟᱶᱟᱭ ᱞᱮᱱ ᱛᱟᱦᱮᱱᱟ᱾ ᱫᱩᱨᱠᱩᱴᱤᱭᱟᱹ ᱨᱮ ᱡᱟᱶᱟᱭ ᱛᱟᱭᱚᱢ ᱵᱤᱜᱚᱛᱚ ᱩᱱᱤ ᱫᱚ 10-15 ᱵᱚᱨᱥᱚ ᱚᱸᱰᱮ ᱥᱚᱝᱥᱟᱨ ᱟᱠᱟᱫᱼᱟᱭ, ᱡᱟᱦᱟᱸ ᱨᱮ ᱟᱡ ᱨᱮᱱ ᱠᱟᱹᱴᱤᱡ ᱠᱟᱹᱴᱤᱡ ᱜᱤᱫᱽᱨᱟᱹ ᱢᱤᱫ ᱯᱨᱚᱛᱤᱠᱨᱤᱭᱟ ᱵᱚᱱ ᱧᱮᱞ ᱫᱟᱲᱮᱭᱟᱜ ᱠᱟᱱ ᱛᱟᱦᱮᱸᱫ, ᱡᱟᱦᱟᱸ ᱠᱟᱛᱷᱟ ᱠᱤᱱ ᱨᱚᱲ ᱠᱟᱱ ᱛᱟᱦᱮᱸᱫ᱾ ᱟᱨ ᱥᱤᱫᱷᱟᱹ ᱚᱱᱠᱟᱜᱮ ᱩᱱᱤ ᱠᱩᱲᱤ ᱡᱟᱶᱟᱭ ᱪᱮᱛᱟᱱ ᱠᱷᱚᱱ ᱡᱟᱶᱟᱭ ᱩᱪᱟᱹᱲ ᱟᱠᱟᱱᱟᱭ᱾ ᱥᱤᱫᱷᱟᱹ ᱢᱤᱫ ᱥᱮᱨᱢᱟ ᱯᱚᱨᱮ ᱛᱮᱦᱮᱧ ᱥᱤᱫᱷᱟᱹ ᱱᱚᱣᱟ ᱯᱩᱠᱷᱩᱨᱰᱤᱭᱟᱹ ᱜᱚᱨᱟᱢ ᱨᱮ ᱥᱮᱴᱮᱨ ᱞᱮᱱ ᱛᱟᱦᱮᱸᱫ᱾ ᱥᱤᱫᱷᱟᱹ ᱱᱚᱣᱟ ᱠᱟᱛᱷᱟ ᱵᱟᱲᱟᱭ ᱛᱟᱭᱚᱢ ᱱᱚᱣᱟ ᱟᱹᱛᱩ ᱥᱩᱨ ᱥᱩᱯᱩᱨ ᱨᱮ ᱢᱮᱱᱟᱜ ᱠᱚ ᱢᱟᱹᱡᱷᱤ ᱯᱟᱨᱟᱱᱤᱠ ᱠᱚ ᱟᱨ ᱛᱮᱦᱮᱧ ᱱᱩᱠᱩ ᱯᱟᱨᱜᱟᱱᱟ ᱠᱚ ᱥᱟᱱᱟᱢ ᱠᱚᱣᱟᱜ ᱟᱠᱚᱣᱟᱜ ᱫᱩ ᱫᱮᱞᱟᱛᱮ ᱛᱮᱦᱮᱧ ᱢᱤᱫᱴᱟᱝ ᱥᱮᱬᱟ ᱢᱤᱫᱩᱱ ᱠᱚ ᱥᱟᱯᱲᱟᱣ ᱞᱮᱫ ᱛᱟᱦᱮᱸᱫ ᱡᱮ ᱱᱩᱭ ᱠᱩᱲᱤᱭᱟᱜ ᱵᱚᱭᱟᱱ ᱪᱮ ᱡᱟᱦᱟᱸ ᱠᱟᱛᱷᱟ ᱠᱚ ᱦᱟᱛᱟᱣ ᱞᱮᱫ ᱛᱟᱦᱮᱸᱫ, ᱥᱤᱫᱷᱟᱹ ᱥᱚᱲᱠᱚ ᱢᱟᱹᱡᱷᱤ ᱥᱤᱥᱴᱮᱢ ᱠᱟᱛᱷᱟ ᱡᱩᱫᱤ ᱵᱚᱱ ᱢᱮᱱᱟ, ᱥᱟᱶᱛᱟ ᱨᱮ ᱡᱟᱦᱟᱸ ᱟᱹᱨᱤ ᱪᱟᱹᱞᱩ ᱟᱠᱟᱱᱟ, ᱡᱟᱦᱟᱸ ᱵᱮᱵᱚᱥᱛᱷᱟ ᱛᱮ ᱛᱮᱦᱮᱧ ᱛᱚᱞ ᱟᱠᱟᱱᱟᱭ ᱥᱚᱢᱟᱡᱽ, ᱱᱤᱛᱚᱜ ᱫᱷᱟᱹᱨᱤᱡ ᱡᱟᱦᱟᱸ ᱞᱟᱲᱟᱣ ᱨᱮᱱᱟᱜ ᱦᱤᱡᱩᱜ ᱠᱟᱱᱟ, ᱡᱟᱦᱟᱸ ᱵᱚᱱ ᱧᱮᱞ ᱫᱟᱲᱮᱭᱟᱜ ᱠᱟᱱᱟ ᱛᱮᱦᱮᱧ ᱢᱟᱹᱡᱷᱤ ᱥᱤᱥᱴᱮᱢ, ᱡᱟᱦᱟᱸ ᱞᱮᱠᱟ ᱛᱮᱦᱮᱧ ᱩᱱᱠᱤᱱᱟᱜ ᱛᱤᱨᱤᱞ ᱛᱟᱨᱚᱵ ᱪᱮ ᱱᱚᱝᱠᱟᱱᱟᱜ ᱧᱟᱯᱟᱢ ᱛᱟᱭᱚᱢ ᱡᱟᱦᱟᱸ ᱠᱟᱹᱢᱤ ᱠᱟᱹᱥᱱᱤ ᱠᱚ ᱛᱟᱦᱮᱸ ᱠᱟᱱᱟ, ᱱᱚᱣᱟ ᱠᱚ ᱡᱮᱛᱮ ᱵᱮᱲᱮ ᱢᱟᱹᱡᱷᱤ ᱱᱟᱭᱠᱮ ᱱᱚᱣᱟ ᱠᱟᱛᱷᱟ ᱠᱚ ᱮᱛᱚᱭᱮᱫ ᱛᱟᱦᱮᱸᱫ, ᱡᱮᱛᱮ ᱵᱮᱲᱮ ᱱᱚᱣᱟ ᱠᱚ ᱞᱟᱦᱟᱭᱮᱫ ᱛᱟᱦᱮᱸᱫ, ᱱᱚᱣᱟ ᱛᱟᱞᱟᱨᱮ ᱱᱚᱝᱠᱟᱱ ᱠᱟᱛᱷᱟ ᱦᱚᱸ ᱟᱸᱡᱚᱢᱚᱜ ᱠᱟᱱ ᱛᱟᱦᱮᱸᱫ, ᱡᱟᱦᱟᱸᱭ ᱵᱟᱹᱦᱩ ᱠᱩᱲᱤ ᱛᱮᱦᱮᱧ ᱰᱟᱺᱜᱩᱣᱟᱹ ᱠᱩᱲᱤ ᱞᱟᱹᱭ ᱠᱟᱛᱮᱫ ᱛᱮᱦᱮᱧ ᱱᱚᱣᱟ ᱚᱲᱟᱜ ᱨᱮ ᱪᱮ ᱱᱚᱣᱟ ᱜᱚᱨᱟᱢ ᱨᱮ ᱛᱮᱦᱮᱧ ᱡᱟᱶᱟᱭ ᱨᱮᱱᱟᱜ ᱥᱤᱫᱷᱟᱹ ᱯᱨᱚᱛᱤᱠᱨᱤᱭᱟ ᱵᱚᱱ ᱧᱮᱞ ᱫᱟᱲᱮᱭᱟᱜ ᱠᱟᱱ ᱛᱟᱦᱮᱸᱫ᱾ ᱱᱚᱣᱟ ᱢᱤᱴᱤᱝ ᱨᱮ ᱵᱟᱨ ᱵᱟᱨ ᱱᱚᱣᱟ ᱵᱷᱤᱡᱩᱣᱟᱞ ᱛᱟᱞᱟ ᱛᱮᱵᱚᱱ ᱧᱮᱞ ᱫᱟᱲᱮᱭᱟᱜ ᱠᱟᱱᱟ, ᱡᱟᱦᱟᱸ ᱵᱷᱤᱡᱩᱣᱟᱞ ᱯᱮ ᱧᱮᱞᱮᱫᱼᱟ, ᱞᱮᱛᱟᱲ ᱞᱮᱛᱟᱲ ᱵᱟᱹᱦᱩ ᱠᱩᱲᱤᱭᱟᱜ ᱯᱚᱨᱤᱬᱟᱢ ᱩᱱᱤ ᱞᱟᱹᱭᱮᱫᱼᱟ, "ᱤᱧ ᱫᱚ ᱰᱟᱺᱜᱩᱣᱟᱹ ᱠᱩᱲᱤ ᱜᱤᱧ ᱞᱟᱹᱭ ᱟᱠᱟᱱᱟ᱾" ᱟᱵᱤᱱᱟᱜ ᱩᱯᱨᱩᱢ ᱵᱤᱱ ᱞᱟᱹᱭᱟ? ᱥᱳᱱᱟᱢᱩᱱᱤ᱾ ᱥᱳᱱᱟᱢᱩᱱᱤ? ᱥᱳᱱᱟᱢᱩᱱᱤ, ᱡᱟᱶᱟᱭ ᱚᱲᱟᱜ ᱨᱮᱫᱚ ᱠᱚ ᱢᱟᱹᱨᱰᱤ ᱛᱟᱦᱮᱱ, ᱟᱨ ᱟᱞᱮ ᱫᱚ ᱢᱩᱨᱢᱩ, ᱥᱳᱱᱟᱢᱩᱱᱤ ᱢᱩᱨᱢᱩ᱾ ᱟᱨ ᱥᱤᱫᱷᱟᱹ ᱥᱟᱱᱟᱢ ᱫᱤᱥᱚᱢ ᱦᱚᱲ ᱠᱚ ᱱᱚᱰᱮ ᱵᱚᱱ ᱧᱮᱞ ᱫᱟᱲᱮᱭᱟᱜ ᱠᱟᱱᱟ, ᱥᱤᱫᱷᱟᱹ ᱟᱹᱠᱤᱱᱟᱜ ᱯᱨᱚᱛᱤᱠᱨᱤᱭᱟ ᱵᱚᱱ ᱦᱟᱛᱟᱣ ᱮᱫᱟ᱾ ᱟᱨ ᱱᱩᱠᱤᱱ ᱡᱟᱦᱟᱸ ᱱᱤᱛᱚᱜ ᱵᱚᱱ ᱧᱮᱞ ᱫᱟᱲᱮᱭᱟᱠᱤᱱ ᱠᱟᱱᱟ, ᱥᱳᱱᱟᱢᱩᱱᱤ ᱢᱩᱨᱢᱩ, ᱱᱩᱠᱤᱱ ᱥᱤᱫᱷᱟᱹ ᱵᱚᱱ ᱠᱩᱞᱤ ᱠᱤᱱᱟ᱾ ᱢᱮᱰᱟᱢ, ᱟᱹᱵᱤᱱ ᱡᱮᱛᱮ ᱵᱮᱲᱮ ᱛᱮᱦᱮᱧ ᱟᱯᱮᱭᱟᱜ ᱱᱚᱣᱟ ᱡᱟᱦᱟᱸ ᱡᱟᱭᱜᱟ ᱨᱮ ᱱᱤᱛᱚᱜ ᱴᱷᱟᱶ ᱥᱟᱱᱟᱭᱮᱫ ᱵᱤᱱᱟ, ᱡᱟᱦᱟᱸ ᱡᱟᱭᱜᱟ ᱨᱮ ᱨᱚᱦᱚᱭᱚᱜ ᱥᱟᱱᱟᱭᱮᱫ ᱵᱤᱱᱟ, ᱥᱤᱫᱷᱟᱹ ᱱᱚᱣᱟ ᱫᱷᱟᱨᱮ ᱪᱤᱛᱟᱹᱨ ᱵᱚᱱ ᱧᱮᱞᱮᱫᱼᱟ ᱡᱮ ᱛᱮᱦᱮᱧ ᱟᱹᱛᱩ ᱚᱲᱟᱜ ᱠᱷᱚᱱ ᱵᱟᱝ ᱟᱭᱢᱟ ᱡᱟᱭᱜᱟ ᱠᱷᱚᱱ ᱦᱚᱲ ᱠᱚ ᱦᱮᱡ ᱟᱠᱟᱱ ᱛᱟᱦᱮᱸᱫ᱾ ᱪᱮᱫ ᱵᱟᱠᱷᱨᱟ ᱟᱹᱵᱤᱱ ᱦᱚᱸ ᱥᱤᱫᱷᱟᱹ ᱚᱱᱟ ᱵᱷᱤᱡᱩᱣᱟᱞ ᱛᱟᱞᱟᱨᱮ ᱥᱤᱫᱷᱟᱹ ᱵᱚᱱ ᱧᱮᱞ ᱫᱟᱲᱮᱭᱟᱵᱤᱱ ᱠᱟᱱ ᱛᱟᱦᱮᱸᱫ, ᱟᱹᱵᱤᱱ ᱚᱱᱟ ᱢᱤᱴᱤᱝ ᱛᱟᱞᱟᱨᱮ ᱪᱮ ᱚᱱᱟ ᱢᱤᱫᱩᱱ ᱛᱟᱞᱟᱨᱮ ᱥᱮᱴᱮᱨ ᱵᱤᱱ ᱛᱟᱦᱮᱸ ᱠᱟᱱᱟ? ᱟᱹᱞᱤᱧ ᱞᱤᱧ ᱨᱚᱯᱚᱲ ᱠᱟᱱ ᱛᱟᱦᱮᱸᱫ ᱯᱷᱳᱱ ᱱᱚᱢᱵᱚᱨ, ᱢᱟᱱᱮ ᱨᱳᱞ ᱱᱚᱢᱵᱚᱨ ᱛᱮ, ᱡᱮ ᱰᱟᱺᱜᱩᱣᱟᱹ ᱠᱩᱲᱤ ᱞᱤᱧ ᱞᱟᱹᱭ ᱞᱮᱱ ᱛᱟᱦᱮᱸᱫ᱾ ᱟᱫᱚ ᱚᱸᱰᱮ ᱟᱹᱞᱤᱧ ᱵᱟᱹᱞᱤᱧ ᱛᱟᱦᱮᱱᱟ, ᱚᱱᱟ ᱠᱷᱟᱹᱛᱤᱨ ᱞᱟᱹᱭ ᱠᱟᱛᱮ ᱞᱤᱧ ᱦᱮᱡ ᱟᱠᱟᱱᱟ ᱟᱨ ᱟᱹᱜᱩ ᱟᱠᱟᱫ ᱞᱤᱧ ᱜᱮᱭᱟ ᱟᱨ ᱛᱟᱦᱮᱱ ᱜᱮᱭᱟᱞᱤᱧ ᱱᱚᱰᱮ ᱜᱮ᱾ ᱟᱹᱵᱤᱱ ᱰᱟᱺᱜᱩᱣᱟᱹ ᱠᱩᱲᱤ ᱠᱟᱱ ᱛᱟᱦᱮᱸᱫ ᱪᱮ ᱵᱟᱹᱦᱩ ᱠᱩᱲᱤ ᱠᱟᱱ ᱛᱟᱦᱮᱸᱫ ᱵᱤᱱ? ᱢᱟᱲᱟᱝ ᱫᱚ ᱵᱟᱹᱦᱩ ᱠᱩᱲᱤ ᱠᱟᱱ ᱜᱮ ᱛᱟᱦᱮᱸᱫ ᱞᱤᱧ, ᱡᱮ ᱟᱡ ᱫᱚ ᱰᱟᱺᱜᱩᱣᱟᱹ ᱠᱩᱲᱤ ᱞᱤᱧ ᱞᱟᱹᱭ ᱠᱟᱫᱮ ᱛᱟᱦᱮᱸᱫ᱾ ᱛᱮᱦᱮᱧ ᱱᱚᱝᱠᱟᱱᱟᱜ ᱠᱩᱠᱞᱤ ᱦᱚᱸ ᱦᱤᱡᱩᱜ ᱠᱟᱱᱟ, ᱛᱮᱦᱮᱧ ᱰᱟᱺᱜᱩᱣᱟᱹ ᱠᱩᱲᱤ, ᱰᱟᱺᱜᱩᱣᱟᱹ ᱠᱩᱲᱤ ᱠᱟᱛᱷᱟ ᱡᱩᱫᱤ ᱵᱚᱱ ᱞᱟᱹᱭᱟ, ᱛᱮᱦᱮᱧ ᱢᱤᱫᱴᱟᱝ ᱱᱟᱣᱟ ᱛᱮ ᱱᱟᱣᱟ ᱵᱚᱨᱱᱚ ᱡᱤᱱᱤᱥ ᱠᱟᱱᱟ᱾ ᱵᱟᱹᱦᱩ ᱠᱩᱲᱤ ᱡᱩᱫᱤ ᱵᱚᱱ ᱞᱟᱹᱭᱟ, ᱛᱮᱦᱮᱧ ᱡᱟᱦᱟᱸ ᱠᱚ ᱞᱟᱹᱭᱟ ᱪᱤᱱᱦᱟᱹ ᱪᱮ ᱥᱤᱠᱟᱹ, ᱱᱚᱝᱠᱟᱱ ᱡᱤᱱᱤᱥ ᱢᱮᱱᱟᱜᱼᱟ, ᱡᱟᱦᱟᱸ ᱠᱤ ᱢᱮᱲᱦᱮᱫ ᱥᱟᱠᱚᱢ ᱠᱚ ᱛᱟᱦᱮᱱᱟ? ᱵᱟᱝᱟ, ᱵᱟᱹᱪᱩᱜ ᱛᱟᱹᱞᱤᱧᱟ, ᱢᱮᱲᱦᱮᱫ ᱥᱟᱠᱚᱢ ᱦᱚᱸ ᱵᱟᱹᱱᱩᱜᱼᱟ ᱥᱮ ᱢᱚᱞᱚᱝ ᱥᱤᱸᱫᱩᱨ ᱦᱚᱸ ᱵᱟᱝᱟ᱾ ᱟᱹᱵᱤᱱ ᱡᱟᱦᱟᱸ ᱠᱟᱛᱷᱟ ᱱᱤᱛᱚᱜ ᱵᱤᱱ ᱨᱚᱲ ᱠᱟᱱᱟ, ᱱᱚᱣᱟ ᱢᱟᱲᱟᱝ ᱨᱮ ᱡᱟᱦᱟᱸ ᱵᱤᱱ ᱨᱚᱲ ᱠᱟᱱᱟ, ᱟᱹᱵᱤᱱ ᱵᱟᱹᱦᱩ ᱠᱩᱲᱤ ᱠᱟᱱ ᱛᱟᱦᱮᱱ ᱵᱤᱱ, ᱵᱟᱹᱦᱩ ᱠᱩᱲᱤ ᱡᱮᱛᱮ ᱵᱤᱱ ᱛᱟᱦᱮᱸ ᱞᱮᱱᱟ, ᱟᱹᱵᱤᱱᱟᱜ ᱢᱚᱞᱚᱝ ᱦᱚᱨᱟᱥᱤ ᱨᱮ ᱥᱤᱸᱫᱩᱨ ᱛᱟᱦᱮᱸ ᱠᱟᱱᱟ, ᱛᱤ ᱨᱮ ᱥᱟᱠᱚᱢ ᱛᱟᱦᱮᱸ ᱠᱟᱱᱟ᱾ ᱦᱮᱸ, ᱱᱚᱣᱟ ᱥᱟᱠᱚᱢ ᱥᱤᱸᱫᱩᱨ ᱫᱚ ᱚᱠᱟ ᱠᱷᱚᱱ ᱵᱤᱱ ᱛᱩᱫ ᱠᱮᱜᱼᱟ, ᱚᱠᱟ ᱦᱤᱞᱳᱜ ᱠᱷᱚᱱ ᱚᱱᱟ ᱫᱚᱵᱤᱱ ᱜᱤᱰᱤ ᱠᱮᱜᱼᱟ? ᱚᱱᱟ ᱫᱚ ᱜᱟᱹᱰᱤ ᱨᱮ ᱫᱮᱡ ᱜᱚᱫ ᱠᱟᱜ ᱠᱤᱱ ᱥᱚᱢᱚᱭ ᱟᱡ ᱜᱮᱞᱤᱧ ᱮᱢ ᱜᱚᱫᱟᱜ ᱫᱮᱭᱟ, ᱢᱟᱱᱮ ᱛᱩᱫᱟᱜ ᱫᱮᱭᱟᱞᱤᱧ, ᱤᱫᱤ ᱞᱮᱜᱼᱟ ᱵᱟᱭ ᱤᱫᱤ ᱞᱮᱜᱼᱟ, ᱚᱱᱟ ᱫᱚ ᱵᱟᱹᱞᱤᱧ ᱞᱟᱹᱭ ᱫᱟᱲᱮᱭᱟᱜᱼᱟ᱾ ᱮᱱᱠᱷᱟᱱ ᱚᱸᱰᱮ ᱥᱤᱫᱷᱟᱹ ᱥᱤᱫᱷᱟᱹ ᱵᱚᱱ ᱧᱮᱞ ᱫᱟᱲᱮᱭᱟᱜ ᱠᱟᱱ ᱛᱟᱦᱮᱸᱫ, ᱵᱟᱨᱭᱟ ᱜᱤᱫᱽᱨᱟᱹ ᱯᱨᱚᱛᱤᱠᱨᱤᱭᱟ ᱠᱤᱱ ᱫᱚᱦᱚᱭᱮᱫ ᱛᱟᱦᱮᱸᱫ, ᱢᱤᱫᱩᱱ ᱛᱟᱞᱟᱨᱮ ᱱᱚᱝᱠᱟᱱᱟᱜ ᱵᱷᱤᱡᱩᱣᱟᱞ ᱦᱚᱸ ᱧᱮᱞᱚᱜᱚᱜ ᱠᱟᱱ ᱛᱟᱦᱮᱸᱫ ᱡᱮ ᱥᱤᱫᱷᱟᱹ ᱥᱩᱲᱠᱟᱹ ᱩᱱᱠᱤᱱ ᱟᱹᱵᱤᱱ ᱜᱤᱫᱽᱨᱟᱹ ᱠᱟᱱᱟ ᱠᱤᱱ ᱪᱮ ᱵᱟᱝ ᱠᱟᱱᱟ ᱠᱤᱱ? ᱜᱤᱫᱽᱨᱟᱹ ᱠᱟᱱ ᱜᱮᱭᱟ ᱠᱤᱱ᱾ ᱟᱹᱵᱤᱱ ᱜᱤᱫᱽᱨᱟᱹ ᱠᱟᱱ ᱜᱮᱭᱟ ᱠᱤᱱ᱾ ᱮᱱᱠᱷᱟᱱ ᱚᱸᱰᱮ ᱠᱷᱚᱱ ᱦᱮᱡ ᱠᱟᱛᱮ ᱱᱤᱛᱚᱜ ᱱᱚᱰᱮ ᱵᱤᱱ ᱨᱚᱦᱚᱭᱚᱜ ᱠᱟᱱᱟ᱾ ᱨᱚᱦᱚᱭ ᱠᱟᱱᱟ᱾ ᱛᱮᱦᱮᱧ ᱥᱤᱫᱷᱟᱹ ᱥᱚᱲᱠᱚ ᱵᱚᱱ ᱧᱮᱞ ᱫᱟᱲᱮᱭᱟᱜ ᱠᱟᱱ ᱛᱟᱦᱮᱸᱫ, ᱱᱚᱰᱮ ᱜᱟᱞᱚᱪ ᱦᱩᱭᱩᱜ ᱠᱟᱱ ᱛᱟᱦᱮᱸᱫ, ᱱᱚᱰᱮ ᱟᱭᱢᱟ ᱨᱚᱠᱚᱢᱟᱜ ᱰᱤᱢᱟᱱᱰ ᱦᱚᱸ ᱦᱩᱭᱩᱜ ᱠᱟᱱ ᱛᱟᱦᱮᱸᱫ᱾ ᱛᱮᱦᱮᱧ ᱡᱟᱦᱟᱸ ᱡᱩᱨᱤᱢᱟᱱᱟ ᱰᱟᱸᱰᱚᱢ ᱱᱚᱝᱠᱟᱱᱟᱜ ᱠᱟᱛᱷᱟ ᱨᱚᱯᱚᱲ ᱠᱟᱱᱟ, ᱪᱮᱫ ᱵᱤᱱ ᱞᱟᱹᱭᱟ ᱟᱹᱵᱤᱱᱟᱜ ᱟᱹᱞᱤᱧ ᱫᱚ ᱡᱩᱨᱤᱢᱟᱱᱟ ᱫᱚ ᱵᱟᱹᱞᱤᱧ ᱮᱢᱚᱜᱼᱟ, ᱪᱮᱫᱟᱜ ᱥᱮ ᱟᱹᱞᱤᱧ ᱢᱟ ᱵᱟᱠᱚ ᱥᱟᱵ ᱟᱠᱟᱫ ᱞᱤᱧᱟ, ᱥᱟᱵ ᱦᱚᱸ ᱵᱟᱠᱚ ᱥᱟᱵ ᱟᱠᱟᱫ ᱞᱤᱧᱟ, ᱥᱮ ᱧᱟᱢ ᱠᱟᱛᱮ ᱦᱚᱸ ᱵᱟᱠᱚ ᱟᱹᱜᱩ ᱟᱠᱟᱫ ᱞᱤᱧᱟ᱾ ᱟᱹᱞᱤᱧ ᱢᱟ ᱢᱤᱫ ᱵᱚᱨᱥᱚ ᱚᱰᱚᱠ ᱥᱮᱱ ᱟᱠᱟᱱᱟᱞᱤᱧ, ᱯᱟᱸᱡᱟ ᱦᱚᱸ ᱵᱟᱠᱚ ᱯᱟᱸᱡᱟ ᱞᱮᱫ ᱞᱤᱧᱟ᱾ ᱥᱮ ᱱᱤᱛ ᱫᱷᱟᱹᱨᱤᱡ ᱵᱚᱱ ᱧᱮᱞ ᱫᱟᱲᱮᱭᱟᱜ ᱠᱟᱱᱟ ᱟᱹᱵᱤᱱᱟᱜ ᱠᱟᱛᱷᱟ, ᱡᱟᱦᱟᱸ ᱠᱟᱛᱷᱟ ᱠᱷᱚᱱ ᱵᱟᱲᱟᱭᱚᱜ ᱠᱟᱱ ᱛᱟᱦᱮᱸᱫ, ᱛᱮᱦᱮᱧ ᱡᱟᱦᱟᱸ ᱨᱮ ᱟᱹᱵᱤᱱ ᱠᱚ ᱨᱚᱦᱚᱭ ᱞᱮᱫ ᱵᱤᱱᱟ, ᱟᱭᱳ ᱵᱟᱵᱟ ᱡᱟᱦᱟᱸ ᱨᱮ ᱡᱟᱦᱟᱸ ᱟᱹᱵᱤᱱ ᱠᱚ ᱡᱟᱶᱟᱭ ᱞᱮᱫ ᱵᱤᱱᱟ, ᱥᱤᱫᱷᱟᱹ ᱚᱸᱰᱮ ᱠᱷᱚᱱ ᱡᱟᱦᱟᱸ ᱞᱮᱠᱟ ᱜᱤᱫᱽᱨᱟᱹ ᱵᱟᱨᱭᱟ ᱢᱮᱱᱟᱜ ᱠᱤᱱᱟ, ᱥᱤᱫᱷᱟᱹ ᱵᱷᱤᱡᱩᱣᱟᱞ ᱨᱮᱠᱚ ᱧᱮᱞᱚᱜ ᱠᱟᱱᱟ, ᱥᱮ ᱧᱮᱞ ᱫᱟᱲᱮᱭᱟᱠᱤᱱ ᱠᱟᱱᱟ ᱵᱚᱱ ᱱᱚᱣᱟ ᱥᱠᱨᱤᱱ ᱨᱮ᱾ ᱥᱤᱫᱷᱟᱹ ᱱᱩᱠᱤᱱ ᱵᱟᱨᱭᱟ ᱜᱤᱫᱽᱨᱟᱹ, ᱱᱩᱭ ᱫᱚ ᱟᱡ ᱟᱭᱳ ᱠᱟᱱᱟᱭ᱾ ᱥᱤᱫᱷᱟᱹ ᱱᱚᱰᱮ ᱦᱚᱸ ᱡᱟᱦᱟᱸ ᱞᱮᱠᱟ ᱵᱤᱱ ᱡᱟᱶᱟᱭᱚᱜ ᱠᱟᱱᱟ, ᱡᱩᱫᱤ ᱟᱜᱟᱢ ᱫᱟᱨᱟᱢ ᱱᱚᱝᱠᱟᱱᱟᱜ ᱡᱩᱫᱤ ᱟᱨᱦᱚᱸ ᱦᱩᱭᱩᱜᱚᱜᱼᱟ, ᱮᱱᱠᱷᱟᱱ ᱢᱟᱲᱟᱝ ᱛᱮ ᱪᱮᱫ ᱞᱮᱠᱟ ᱵᱤᱱ ᱩᱭᱦᱟᱹᱨᱟ? ᱯᱟᱞᱮᱱ ᱫᱩᱥᱨᱟᱹ ᱱᱮᱠᱥᱴ ᱴᱟᱭᱤᱢ ᱟᱨᱦᱚᱸ ᱱᱚᱝᱠᱟᱱᱟᱜ ᱡᱩᱫᱤ ᱯᱨᱚᱵᱞᱮᱢ ᱠᱨᱤᱭᱮᱴ? ᱟᱹᱞᱤᱧ ᱱᱚᱰᱮ ᱞᱤᱧ ᱦᱮᱡ ᱠᱟᱱᱟ, ᱱᱚᱰᱮ ᱜᱮᱞᱤᱧ ᱛᱟᱦᱮᱱᱟ, ᱟᱨ ᱫᱚ ᱚᱠᱟ ᱛᱮᱦᱚᱸ ᱵᱟᱹᱞᱤᱧ ᱪᱟᱞᱟᱜᱼᱟ᱾ ᱯᱟᱞᱮᱱ ᱛᱟᱭᱚᱢ ᱵᱤᱫᱟᱹᱞ ᱟᱨᱦᱚᱸ? ᱵᱟᱝᱟ, ᱵᱟᱹᱞᱤᱧ ᱪᱟᱞᱟᱜᱼᱟ᱾ ᱵᱟᱹᱵᱩ ᱜᱤᱫᱽᱨᱟᱹ ᱛᱮᱦᱮᱧ ᱱᱚᱣᱟ ᱜᱟᱞᱢᱟᱨᱟᱣ ᱟᱭ ᱠᱟᱱᱟ ᱠᱚ, ᱵᱟᱝᱠᱷᱟᱱ ᱜᱟᱞᱢᱟᱨᱟᱣ ᱪᱮᱛᱟᱱ ᱛᱮ ᱦᱤᱡᱩᱜ ᱠᱟᱱᱟ, ᱥᱤᱫᱷᱟᱹ ᱵᱚᱱ ᱠᱩᱞᱤ ᱠᱟᱱᱟ᱾ ᱜᱚᱢᱠᱮ, ᱟᱹᱵᱤᱱᱟᱜ ᱩᱯᱨᱩᱢ ᱵᱤᱱ ᱞᱟᱹᱭ ᱧᱚᱜᱟ᱾ ᱫᱤᱥᱚᱢ ᱦᱚᱲ ᱠᱚ, ᱥᱟᱱᱟᱢ ᱫᱤᱥᱚᱢ ᱦᱚᱲ ᱠᱚ ᱱᱚᱣᱟ ᱵᱟᱞᱮ ᱥᱟᱠᱟᱢ ᱱᱤᱭᱩᱡᱽ ᱨᱮ ᱟᱹᱵᱤᱱᱟᱜ ᱠᱟᱛᱷᱟ ᱠᱚ ᱟᱸᱡᱚᱢᱮᱜᱼᱟ᱾ ᱛᱮᱦᱮᱧ ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭᱟ᱾ ᱪᱳᱭᱛᱚᱱ ᱠᱤᱥᱠᱩ᱾ ᱪᱳᱭᱛᱚᱱ ᱠᱤᱥᱠᱩ᱾ ᱛᱮᱦᱮᱧ ᱟᱹᱵᱤᱱ ᱱᱚᱣᱟ ᱟᱯᱮ ᱚᱲᱟᱜ ᱥᱩᱨ ᱥᱩᱯᱩᱨ ᱨᱮ, ᱥᱩᱨ ᱥᱟᱺᱜᱤᱧ ᱨᱮ ᱵᱚᱱ ᱧᱮᱞ ᱫᱟᱲᱮᱭᱟᱜ ᱠᱟᱱᱟ, ᱟᱹᱰᱤ ᱥᱟᱸᱜᱮ ᱦᱚᱲ ᱠᱚ ᱡᱟᱣᱨᱟ ᱞᱮᱱᱟ᱾ ᱟᱨ ᱚᱸᱰᱮ ᱥᱤᱫᱷᱟᱹ ᱟᱹᱵᱤᱱᱟᱜ ᱪᱤᱛᱟᱹᱨ ᱦᱚᱸᱵᱚᱱ ᱧᱮᱞ ᱫᱟᱲᱮᱭᱟᱜ ᱠᱟᱱ ᱛᱟᱦᱮᱸᱫ, ᱡᱟᱦᱟᱸ ᱯᱚᱨᱮ ᱟᱹᱵᱤᱱ ᱚᱸᱰᱮ ᱠᱚ ᱦᱚᱦᱚᱣᱟᱫ ᱵᱤᱱ ᱛᱟᱦᱮᱸᱫ᱾ ᱟᱹᱵᱤᱱ ᱪᱮᱫ ᱠᱷᱟᱹᱛᱤᱨ ᱠᱚ ᱦᱚᱦᱚᱣᱟᱫ ᱵᱤᱱ ᱛᱟᱦᱮᱸᱫ? ᱱᱚᱝᱠᱟ ᱫᱚ ᱢᱟᱱᱮ ᱠᱚ ᱞᱟᱹᱭᱟ, ᱵᱟᱹᱦᱩ ᱠᱩᱲᱤ ᱵᱤᱱ ᱤᱫᱤ ᱠᱟᱫᱮᱭᱟ᱾ ᱟᱹᱞᱤᱧ ᱢᱟ ᱰᱟᱺᱜᱩᱣᱟᱹ ᱠᱩᱲᱤ ᱢᱮᱱᱛᱮ ᱞᱤᱧ ᱤᱫᱤ ᱠᱟᱫᱮᱭᱟ, ᱚᱱᱟ ᱠᱷᱟᱹᱛᱤᱨ ᱱᱚᱣᱟ ᱜᱟᱞᱚᱪ ᱫᱚ ᱫᱚᱦᱚ ᱞᱮᱱ ᱛᱟᱦᱮᱸᱫ᱾ ᱟᱫᱚ ᱡᱩᱫᱤ ᱰᱟᱺᱜᱩᱣᱟᱹ ᱠᱩᱲᱤ ᱵᱤᱱ ᱤᱫᱤ ᱟᱠᱟᱫᱮᱭᱟ, ᱵᱟᱠᱷᱟᱱ ᱛᱮᱦᱮᱧ ᱜᱟᱞᱚᱪ ᱪᱮᱫ ᱠᱷᱟᱹᱛᱤᱨ ᱦᱩᱭᱱᱟ? ᱱᱚᱰᱮ ᱟᱭᱳ ᱵᱟᱵᱟ ᱦᱚᱸ ᱠᱚᱱᱯᱷᱤᱭᱩᱡᱽ ᱡᱮ ᱪᱮᱫᱟᱜ ᱱᱚᱝᱠᱟᱱᱟᱜ ᱜᱟᱞᱚᱪ ᱪᱮᱫᱟᱜ ᱦᱩᱭᱩᱜ ᱠᱟᱱᱟ? ᱚᱱᱟ ᱫᱚ ᱟᱹᱞᱤᱧ ᱢᱟ ᱵᱟᱹᱦᱩ ᱠᱩᱲᱤ ᱢᱮᱱᱛᱮ ᱢᱟ ᱵᱟᱹᱞᱤᱧ ᱤᱫᱤ ᱠᱟᱫᱮᱭᱟ, ᱰᱟᱺᱜᱩᱣᱟᱹ ᱠᱩᱲᱤ ᱢᱮᱱᱛᱮ ᱜᱮᱞᱤᱧ ᱤᱫᱤ ᱠᱟᱫᱮᱭᱟ᱾ ᱟᱡ ᱦᱚᱸᱭ ᱞᱟᱹᱭᱮᱫᱼᱟ ᱰᱟᱺᱜᱩᱣᱟᱹ ᱠᱩᱲᱤ ᱜᱮ᱾ ᱛᱟᱨᱯᱚᱨᱮ ᱱᱩᱠᱩ ᱡᱟᱦᱟᱸ ᱫᱩᱨᱠᱩᱴᱤᱭᱟᱹ ᱨᱮ ᱴᱷᱟᱶ ᱞᱮᱫᱮᱭᱟ ᱠᱚ, ᱩᱱᱠᱩ ᱢᱟᱹᱡᱷᱤ ᱵᱟᱵᱟ ᱠᱚ ᱞᱟᱹᱭᱮᱫᱼᱟ, ᱵᱟᱝᱟ, ᱵᱟᱹᱦᱩ ᱠᱩᱲᱤ ᱠᱟᱱᱟᱭ ᱢᱮᱱᱛᱮ, ᱚᱱᱠᱟ ᱠᱚ ᱞᱟᱹᱭ ᱦᱚᱪᱚ ᱠᱮᱜᱼᱟ᱾ ᱛᱟᱨᱯᱚᱨᱮ ᱚᱱᱟ ᱠᱷᱟᱹᱛᱤᱨ ᱜᱟᱞᱚᱪ ᱠᱚ ᱫᱚᱦᱚ ᱠᱮᱫ ᱛᱮ ᱠᱚ ᱫᱩᱲᱩᱵ ᱮᱱᱟ᱾ ᱟᱹᱵᱤᱱᱟᱜ ᱢᱚᱱᱮ ᱨᱮ ᱚᱠᱟ ᱞᱮᱠᱟᱱ ᱩᱭᱦᱟᱹᱨ ᱦᱤᱡᱩᱜ ᱠᱟᱱᱟ? ᱟᱹᱞᱤᱧᱟᱜ ᱵᱟᱹᱦᱩ ᱠᱩᱲᱤ ᱠᱟᱱᱟ ᱛᱟᱦᱮᱱ ᱪᱮ ᱰᱟᱺᱜᱩᱣᱟᱹ ᱠᱩᱲᱤ ᱠᱟᱱ ᱛᱟᱦᱮᱱ? ᱟᱹᱞᱤᱧ ᱫᱚ, ᱟᱹᱞᱤᱧᱟᱜ ᱩᱭᱦᱟᱹᱨ ᱫᱚ ᱰᱟᱺᱜᱩᱣᱟᱹ ᱠᱩᱲᱤ, ᱱᱤᱛᱚᱜ ᱢᱟᱱᱮ ᱚᱠᱟ ᱞᱮᱠᱟ ᱯᱨᱮᱡᱮᱱᱴ ᱟᱹᱵᱤᱱ ᱚᱠᱟ ᱞᱮᱠᱟ ᱵᱤᱱ ᱯᱷᱤᱞ ᱮᱫᱼᱟ? ᱰᱟᱺᱜᱩᱣᱟᱹ ᱠᱩᱲᱤ ᱵᱤᱱ ᱟᱹᱜᱩ ᱟᱠᱟᱫᱮ ᱪᱮ ᱵᱟᱹᱦᱩ ᱠᱩᱲᱤ ᱵᱤᱱ ᱟᱹᱜᱩ ᱟᱠᱟᱫᱮ? ᱟᱹᱞᱤᱧ ᱫᱚ ᱱᱤᱛᱚᱝ ᱫᱚ, ᱢᱟᱲᱟᱝ ᱫᱚ ᱰᱟᱺᱜᱩᱣᱟᱹ ᱠᱩᱲᱤ ᱜᱮᱞᱤᱧ ᱟᱹᱜᱩ ᱞᱮᱫᱮᱭᱟ᱾ ᱛᱟᱨᱯᱚᱨ ᱱᱤᱛᱚᱝ ᱫᱚ ᱡᱚᱠᱷᱚᱱ ᱱᱚᱰᱮ ᱠᱷᱚᱱ ᱠᱟᱛᱷᱟ ᱠᱚ ᱚᱰᱚᱠ ᱠᱮᱜᱼᱟ, ᱱᱤᱛᱚᱝ ᱫᱚ ᱵᱟᱹᱦᱩ ᱠᱩᱲᱤ ᱜᱮ ᱦᱟᱸᱜ ᱞᱟᱹᱭᱮᱫᱼᱟᱭ, ᱡᱚᱠᱷᱚᱱ ᱠᱚ ᱚᱸᱰᱮᱱ ᱞᱟᱹᱭᱮᱫᱼᱟᱭ, ᱡᱚᱠᱷᱚᱱ ᱦᱟᱸᱜ ᱫᱩᱨᱠᱩᱴᱤᱭᱟᱹ ᱢᱟᱹᱡᱷᱤ ᱵᱟᱵᱟᱭ ᱞᱟᱹᱭᱮᱫᱼᱟᱭ, ᱢᱟ ᱱᱩᱭ ᱫᱚ ᱟᱞᱮᱭᱤᱡ ᱦᱚᱲ ᱠᱟᱱᱟᱭ᱾ ᱜᱚᱰᱟ ᱴᱚᱞᱟ ᱠᱟᱱᱟ, ᱥᱤᱫᱷᱟᱹ ᱡᱟᱨᱟᱜᱚᱰᱟ ᱴᱚᱞᱟ ᱨᱮ ᱢᱤᱫ ᱜᱚᱢᱠᱮ ᱵᱚᱱ ᱧᱟᱢ ᱟᱠᱟᱫ ᱠᱤᱱᱟ᱾ ᱥᱤᱫᱷᱟᱹ ᱡᱟᱦᱟᱸᱭᱟᱜ ᱤᱫᱤ ᱠᱟᱛᱮ ᱛᱮᱦᱮᱧ ᱱᱚᱰᱮ ᱜᱟᱞᱚᱪ ᱦᱩᱭᱩᱜ ᱠᱟᱱ ᱛᱟᱦᱮᱸᱫ, ᱵᱟᱝᱠᱷᱟᱱ ᱦᱟᱡᱟᱨ ᱦᱟᱡᱟᱨ ᱛᱮᱦᱮᱧ ᱢᱟᱹᱡᱷᱤ ᱱᱟᱭᱠᱮ ᱛᱮᱦᱮᱧ ᱱᱚᱝᱠᱟ ᱜᱮ ᱯᱟᱨᱜᱟᱱᱟ ᱠᱚ ᱛᱮᱦᱮᱧ ᱱᱚᱰᱮ ᱥᱮᱴᱮᱨ ᱠᱚ ᱛᱟᱦᱮᱸ ᱠᱟᱱᱟ᱾ ᱥᱤᱫᱷᱟᱹ ᱥᱚᱲᱠᱚ ᱱᱚᱣᱟ ᱜᱟᱞᱚᱪ ᱦᱚᱸ ᱪᱟᱹᱞᱩ ᱟᱠᱟᱱᱟ᱾ ᱧᱮᱞ ᱫᱟᱲᱮᱭᱟᱜ ᱠᱟᱱᱟ ᱡᱟᱦᱟᱸ ᱛᱤᱱᱟᱹᱜ ᱜᱮ ᱱᱚᱣᱟ ᱠᱚᱨᱮ ᱵᱟᱭᱤᱠ ᱢᱮᱱᱟᱜᱼᱟ ᱪᱮ ᱱᱚᱝᱠᱟ ᱜᱮ ᱟᱹᱰᱤ ᱥᱟᱺᱜᱤᱧ ᱥᱟᱺᱜᱤᱧ ᱠᱷᱚᱱ ᱥᱤᱫᱷᱟᱹ ᱦᱚᱲ ᱠᱚ ᱥᱮᱴᱮᱨ ᱟᱠᱟᱱ ᱛᱟᱦᱮᱸᱫ᱾ ᱱᱚᱰᱮ ᱥᱤᱫᱷᱟᱹ ᱩᱱᱤ ᱜᱚᱢᱠᱮ ᱵᱚᱱ ᱧᱟᱢᱮᱭᱟ᱾ ᱜᱚᱢᱠᱮ, ᱟᱹᱵᱤᱱᱟᱜ ᱩᱯᱨᱩᱢ ᱵᱤᱱ ᱞᱟᱹᱭᱟ? ᱟᱹᱞᱤᱧᱟᱜ ᱩᱯᱨᱩᱢ ᱦᱩᱭᱩᱜ ᱠᱟᱱᱟ ᱵᱤᱡᱚᱭ ᱢᱟᱨᱰᱤ, ᱟᱹᱛᱩ ᱫᱩᱨᱠᱩᱴᱤᱭᱟᱹ᱾ ᱟᱫᱚ ᱜᱚᱢᱠᱮ, ᱛᱮᱦᱮᱧ ᱪᱮᱫ ᱵᱟᱠᱷᱨᱟ ᱱᱚᱰᱮ ᱯᱮ ᱦᱮᱡ ᱞᱮᱱ ᱛᱟᱦᱮᱸᱫ? ᱪᱮᱫ ᱵᱟᱠᱷᱨᱟ ᱱᱟᱦᱟᱜ ᱛᱮᱦᱮᱧ ᱱᱩᱱᱟᱹᱜ ᱥᱟᱸᱜᱮ ᱦᱚᱲ ᱥᱟᱸᱜᱮ ᱠᱚ ᱧᱮᱞᱚᱜ ᱠᱟᱱ ᱛᱟᱦᱮᱸᱫ, ᱢᱤᱫᱩᱱ ᱛᱟᱞᱟᱨᱮ ᱱᱚᱝᱠᱟᱱᱟᱜ ᱵᱷᱤᱡᱩᱣᱟᱞ ᱧᱮᱞᱚᱜ ᱠᱟᱱ ᱛᱟᱦᱮᱸᱫ ᱡᱮ ᱛᱮᱦᱮᱧ ᱢᱤᱫᱴᱟᱝ ᱟᱹᱰᱤ ᱦᱩ ᱦᱟ ᱠᱟᱹᱣ ᱠᱟᱹᱣ ᱨᱮᱱᱟᱜ ᱡᱤᱱᱤᱥ ᱢᱤᱫᱴᱟᱝ ᱧᱮᱞᱚᱜ ᱠᱟᱱ ᱛᱟᱦᱮᱸᱫ ᱥᱤᱫᱷᱟᱹ ᱦᱚᱲ ᱠᱚ? ᱛᱮᱦᱮᱧ ᱫᱚ ᱫᱩᱨᱠᱩᱴᱤᱭᱟᱹ ᱜᱨᱟᱢ ᱨᱤᱱᱤᱡ ᱵᱤᱡᱚᱭ ᱢᱟᱨᱰᱤ ᱵᱟᱹᱦᱩ ᱯᱩᱠᱩᱨᱰᱤᱭᱟᱹ ᱡᱟᱨᱟᱜᱚᱰᱟ ᱟᱹᱛᱩ ᱨᱮ ᱡᱟᱶᱟᱭ ᱟᱠᱟᱱᱟᱭ᱾ ᱚᱱᱟ ᱵᱟᱠᱷᱨᱟ ᱛᱮ ᱛᱮᱦᱮᱧ ᱫᱚ ᱫᱩᱯᱲᱩᱵ ᱫᱚᱦᱚ ᱟᱠᱟᱱᱟ᱾ ᱵᱤᱡᱚᱭ ᱢᱟᱨᱰᱤ ᱫᱚ ᱚᱠᱚᱭ? ᱟᱹᱵᱤᱱ? ᱟᱹᱞᱤᱧ᱾ ᱢᱟᱱᱮ ᱟᱹᱵᱤᱱᱤᱡ ᱵᱟᱹᱦᱩ? ᱟᱹᱞᱤᱧ ᱵᱟᱹᱦᱩ᱾ ᱟᱹᱵᱤᱱᱤᱡ ᱵᱟᱹᱦᱩ ᱱᱚᱰᱮ ᱡᱟᱶᱟᱭ ᱟᱠᱟᱱᱟ? ᱡᱟᱶᱟᱭ ᱟᱠᱟᱱᱟᱭ᱾ ᱡᱟᱶᱟᱭ ᱩᱪᱟᱹᱲ ᱟᱠᱟᱱᱟ᱾ ᱪᱤᱠᱟ ᱵᱤᱱ ᱵᱟᱰᱟᱭ ᱠᱮᱜᱼᱟ ᱱᱚᱰᱮ ᱡᱟᱶᱟᱭ ᱟᱠᱟᱱᱟ ᱢᱮᱱᱛᱮ? ᱟᱫᱚ ᱞᱤᱧ ᱢᱮᱱᱟ, 2022 ᱨᱮ ᱱᱚᱵᱷᱮᱢᱵᱚᱨ 7 ᱛᱟᱹᱨᱤᱠᱷ ᱨᱮ ᱟᱹᱞᱤᱧ ᱮᱲᱮ ᱦᱚᱴᱚ ᱠᱟᱛᱮᱫ ᱮ ᱥᱮᱱ ᱮᱱᱟ᱾ ᱱᱚᱣᱟ ᱠᱟᱛᱷᱟᱭ ᱞᱟᱹᱭᱟᱫ ᱞᱤᱧᱟ ᱡᱮ ᱤᱧ ᱠᱷᱚᱱᱟᱜ ᱦᱩᱰᱤᱧᱤᱡ ᱡᱟᱦᱟᱸᱭ ᱤᱨᱤᱞᱤᱧ ᱠᱩᱲᱤ ᱱᱟᱦᱟᱜ, ᱩᱱᱤ ᱯᱨᱮᱜᱱᱮᱱᱴ ᱮ ᱛᱟᱦᱮᱸ ᱠᱟᱱ ᱛᱟᱦᱮᱸᱫ᱾ ᱞᱟᱹᱭᱟᱫ ᱞᱤᱧᱟᱭ ᱰᱟᱠᱛᱚᱨ ᱠᱷᱟᱱᱟ ᱠᱚ ᱟᱹᱜᱩ ᱟᱠᱟᱫᱮᱭᱟ, ᱚᱸᱰᱮ ᱞᱟᱝ ᱥᱮᱱᱚᱜᱼᱟ᱾ ᱥᱤᱫᱷᱟᱹ ᱚᱸᱰᱮ ᱠᱷᱚᱱ ᱟᱹᱠᱤᱱᱟᱜ ᱛᱮᱞᱟ ᱠᱷᱚᱱ ᱵᱟᱝᱠᱷᱟᱱ ᱠᱩᱠᱞᱤ ᱠᱷᱚᱱ ᱱᱚᱝᱠᱟ ᱦᱚᱸ ᱵᱟᱲᱟᱭ ᱧᱟᱢᱚᱜ ᱠᱟᱱ ᱛᱟᱦᱮᱸᱱ ᱡᱮ ᱟᱹᱠᱤᱱ, ᱟᱹᱵᱤᱱ ᱡᱮᱛᱮ ᱵᱮᱲᱮ ᱵᱚᱥ ᱨᱮᱵᱤᱱ ᱫᱮᱡ ᱜᱚᱫ ᱠᱟᱜ ᱠᱤᱱᱟ, ᱡᱮᱛᱮ ᱵᱮᱲᱮ ᱟᱹᱠᱤᱱᱟᱜ ᱡᱟᱦᱟᱸ ᱛᱤᱱ ᱚᱠᱛᱚ ᱟᱹᱵᱤᱱ ᱵᱚᱥ ᱥᱴᱮᱱᱰ ᱵᱤᱱ ᱤᱫᱤ ᱦᱚᱴᱚ ᱠᱟᱜ ᱠᱤᱱᱟ, ᱩᱱ ᱚᱠᱛᱚ ᱨᱮ ᱟᱹᱵᱤᱱᱟᱜ ᱢᱮᱲᱦᱮᱫ ᱥᱟᱠᱚᱢ ᱠᱚᱫᱚ ᱱᱚᱝᱠᱟᱱᱟᱜ ᱵᱤᱱ ᱮᱢ ᱨᱩᱣᱟᱹᱲ ᱟᱠᱟᱫ ᱵᱤᱱᱟ ᱢᱮᱱᱛᱮ ᱠᱟᱛᱷᱟ ᱟᱸᱡᱚᱢᱚᱜ ᱠᱟᱱ ᱛᱟᱦᱮᱸᱫ᱾ ᱟᱹᱞᱤᱧ ᱫᱚ ᱵᱟᱹᱠᱤᱱ ᱮᱢ ᱟᱠᱟᱫ ᱞᱤᱧᱟ ᱢᱮᱲᱦᱮᱫ ᱥᱟᱠᱚᱢ ᱠᱚᱫᱚ᱾ ᱦᱚᱨᱟ ᱨᱮ ᱥᱤᱸᱫᱩᱨ ᱟᱠᱟᱱᱟᱭ ᱟᱨ ᱵᱮᱥ ᱛᱮᱜᱮᱞᱤᱧ ᱨᱚᱯᱚᱲᱮᱱᱟ, ᱵᱮᱥ ᱛᱮᱜᱮᱞᱤᱧ ᱜᱟᱯᱟᱞᱢᱟᱨᱟᱣ ᱮᱱᱟ᱾ ᱟᱨ ᱦᱚᱸᱭ ᱢᱮᱛᱟᱹᱧ ᱠᱟᱱᱟ, "ᱱᱚᱜᱼᱚᱭ ᱯᱩᱭᱥᱟᱹ ᱟᱨ ᱯᱩᱭᱥᱟᱹ ᱯᱮᱨᱮᱡ ᱜᱚᱫ ᱟᱹᱧ ᱢᱮ ᱢᱳᱵᱟᱭᱤᱞ ᱨᱮ᱾" ᱟᱫᱚ ᱨᱤᱪᱟᱨᱡᱽ ᱟᱫᱮᱭᱟᱹᱧ᱾ ᱛᱟᱨᱯᱚᱨᱮ ᱚᱸᱰᱮ ᱠᱷᱚᱱᱟᱜ ᱮ ᱥᱮᱱ ᱮᱱᱟ᱾ ᱛᱮ ᱟᱹᱞᱤᱧ ᱞᱤᱧ ᱯᱷᱳᱱ ᱠᱮᱜᱼᱟ ᱟᱨ ᱢᱤᱫᱴᱟᱝ ᱢᱳᱵᱟᱭᱤᱞ ᱛᱮ, ᱟᱨ ᱢᱤᱫᱴᱟᱝ ᱠᱚᱲᱟᱣᱟᱜ ᱛᱮ ᱯᱷᱳᱱ ᱠᱟᱛᱮᱫ ᱤᱨᱤᱞᱤᱧ ᱠᱚᱲᱟ ᱛᱟᱹᱠᱤᱱ ᱵᱟᱨᱤᱯᱚᱫᱟ ᱨᱮ ᱢᱮᱥ ᱨᱮ ᱢᱮᱱᱟᱜ ᱠᱤᱱᱟ, ᱩᱱᱠᱤᱱᱤᱧ ᱯᱷᱳᱱᱟᱫ ᱠᱤᱱᱟ᱾ ᱡᱚᱠᱷᱚᱱ ᱞᱤᱧ ᱯᱷᱳᱱᱟᱫ ᱠᱤᱱᱟ, ᱱᱚᱣᱟ ᱠᱟᱛᱷᱟ ᱠᱤᱱ ᱞᱟᱹᱭᱟᱫ ᱞᱤᱧᱟ ᱡᱮ, "ᱛᱮᱦᱮᱧ ᱢᱟ ᱟᱹᱞᱤᱧ ᱚᱲᱟᱜ ᱞᱤᱧ ᱦᱮᱡ ᱟᱠᱟᱱᱟ ᱟᱨ ᱵᱟᱹᱞᱤᱧ ᱥᱮᱱ ᱫᱟᱲᱮᱭᱟᱜᱼᱟ᱾" ᱴᱷᱤᱠ ᱜᱮᱭᱟ᱾ ᱛᱟᱨᱯᱚᱨᱮ ᱤᱨᱤᱞᱤᱧ ᱠᱩᱲᱤ ᱞᱤᱧ ᱯᱷᱳᱱ ᱟᱫᱮᱭᱟ, "ᱥᱟᱹᱨᱤᱜᱮ ᱰᱟᱠᱛᱚᱨ ᱠᱷᱟᱱᱟ ᱠᱚ ᱟᱹᱜᱩ ᱟᱠᱟᱫ ᱢᱮᱭᱟ?" ᱥᱟᱲᱜᱮᱧᱮ ᱨᱟᱠᱟᱵ ᱠᱮᱜᱼᱟ, ᱥᱟᱲᱜᱮᱧᱮ ᱢᱮᱱ ᱠᱮᱜᱼᱟ, "ᱤᱧ ᱦᱚᱸᱛᱚ ᱵᱟᱨᱤᱯᱚᱫᱟ ᱵᱷᱚᱸᱡᱽᱯᱩᱨ ᱨᱮ ᱢᱤᱱᱟᱹᱧᱟ, ᱟᱨ ᱩᱠᱩᱨ ᱱᱚᱣᱟ ᱠᱷᱚᱵᱚᱨ ᱢᱟ ᱵᱟᱹᱧ ᱵᱟᱲᱟᱭ ᱟᱠᱟᱫᱼᱟ, ᱚᱠᱚᱭᱮ ᱞᱟᱹᱭᱟᱫ ᱵᱤᱱᱟ?" "ᱵᱟᱝᱟ, ᱟᱡᱷᱱᱟᱨ ᱢᱮ ᱟᱢ ᱫᱚᱭ ᱞᱟᱹᱭᱮᱜᱼᱟ᱾" ᱛᱟᱨᱯᱚᱨᱮ ᱚᱸᱰᱮ ᱟᱭᱳ ᱦᱚᱲᱮ ᱟᱹᱜᱩ ᱟᱠᱟᱫᱮ ᱛᱟᱦᱮᱸᱫ, ᱚᱸᱰᱮ ᱠᱷᱚᱱᱟᱜ ᱮ ᱤᱫᱤ ᱠᱮᱫᱮᱭᱟ, ᱚᱲᱟᱜ ᱠᱤᱱ ᱥᱮᱱ ᱮᱱᱟ᱾ ᱚᱲᱟᱜ ᱨᱮ ᱥᱮᱱ ᱠᱟᱛᱮᱫ ᱱᱤᱡᱚᱨ ᱱᱟᱦᱟᱜ ᱟᱡ ᱵᱟᱹᱦᱩ ᱤᱨᱤᱞᱤᱧ ᱠᱩᱲᱤ ᱠᱩᱞᱤ ᱠᱮᱫᱮᱭᱟᱭ, "ᱮᱭᱟ, ᱥᱟᱹᱨᱤ ᱵᱟᱨᱤᱯᱚᱫᱟ ᱠᱚ ᱤᱫᱤ ᱠᱚ ᱢᱮᱱ ᱟᱠᱟᱫ ᱫᱚ?" ᱟᱫᱚᱭ ᱢᱮᱱᱮᱫᱼᱟ, "ᱩᱠᱩᱨ ᱵᱟᱝᱟ ᱛᱚ᱾" ᱟᱫᱚᱧ ᱢᱮᱛᱟᱭ ᱠᱟᱱᱟ, "ᱚᱠᱚᱭᱮ ᱯᱷᱳᱱ ᱟᱠᱟᱫ ᱢᱮᱭᱟ?" ᱱᱚᱰᱮᱧ ᱠᱩᱞᱤ ᱠᱮᱫᱮᱭᱟ, "ᱚᱠᱚᱭᱮ ᱯᱷᱳᱱ ᱟᱠᱟᱫ ᱢᱮᱭᱟ ᱚᱲᱟᱜ ᱨᱮ?" ᱢᱮᱱᱮᱫᱼᱟᱭ, "ᱯᱷᱤᱞᱤᱢ ᱤᱨᱤᱞ ᱛᱮᱫ ᱟᱹᱛᱩ ᱨᱮᱱ ᱠᱚ ᱯᱷᱳᱱ ᱠᱟᱣᱫᱤᱧᱟ, ᱠᱚ ᱞᱟᱹᱭ ᱠᱟᱣᱫᱤᱧᱟ ᱟᱹᱰᱤ ᱞᱚᱜᱚᱱ ᱥᱮᱱᱚᱜ ᱢᱮ᱾" ᱟᱫᱚ ᱜᱚᱢᱠᱮ, ᱛᱮᱦᱮᱧ ᱟᱹᱵᱤᱱ ᱡᱟᱦᱟᱸ ᱡᱟᱭᱜᱟ ᱨᱮ ᱱᱤᱛᱚᱜ ᱢᱮᱱᱟᱜ ᱵᱤᱱᱟ, ᱱᱚᱰᱮ ᱡᱟᱦᱟᱸ ᱢᱤᱴᱤᱝ ᱦᱩᱭᱩᱜ ᱠᱟᱱᱟ, ᱜᱟᱞᱚᱪ ᱦᱩᱭᱩᱜ ᱠᱟᱱᱟ, ᱛᱮᱦᱮᱧ ᱟᱯᱮ ᱯᱟᱦᱴᱟ ᱥᱮᱱ ᱠᱷᱚᱱ ᱛᱮᱦᱮᱧ ᱢᱟᱹᱡᱷᱤ ᱱᱟᱭᱠᱮ ᱥᱮᱴᱮᱨ ᱢᱮᱱᱟᱜ ᱠᱚᱣᱟ, ᱟᱹᱵᱤᱱ ᱪᱮᱫ ᱵᱤᱱ ᱟᱥᱚᱜ ᱠᱟᱱᱟ, ᱪᱮᱫ ᱵᱤᱱ ᱠᱷᱚᱡᱚᱜ ᱠᱟᱱᱟ? ᱟᱹᱞᱤᱧ ᱞᱤᱧ ᱠᱷᱚᱡᱚᱜ ᱠᱟᱱᱟ, ᱛᱮᱦᱮᱧ ᱫᱚ ᱟᱹᱞᱤᱧᱟᱜ ᱠᱷᱤᱛᱤ ᱯᱩᱨᱩᱱ, ᱡᱟᱦᱟᱸᱭ ᱜᱮ ᱱᱩᱠᱤᱱ ᱠᱚᱲᱟ ᱜᱤᱫᱽᱨᱟᱹ ᱛᱤᱧ ᱢᱮᱱᱟᱜ ᱠᱤᱱᱟ ᱟᱨ ᱠᱩᱲᱤ ᱜᱤᱫᱽᱨᱟᱹ ᱢᱮᱱᱟᱜ ᱠᱤᱱᱟ, ᱱᱩᱠᱤᱱ ᱜᱮ ᱥᱟᱹᱠᱷᱤ ᱯᱨᱚᱢᱟᱬ ᱠᱤᱱ ᱯᱩᱨᱟᱹᱣ ᱟᱠᱟᱫᱼᱟ᱾ ᱠᱷᱤᱛᱤ ᱯᱩᱨᱩᱱ ᱢᱮᱱ ᱫᱚ ᱪᱮᱫ ᱵᱤᱱ ᱠᱷᱚᱡᱚᱜ ᱠᱟᱱᱟ? ᱥᱤᱫᱷᱟᱹ ᱥᱤᱫᱷᱟᱹ ᱱᱚᱰᱮ ᱠᱟᱛᱷᱟ ᱵᱤᱱ ᱫᱚᱦᱚᱭᱟ, ᱛᱮᱦᱮᱧ ᱥᱟᱱᱟᱢ ᱫᱤᱥᱚᱢ ᱦᱚᱲ ᱟᱹᱵᱤᱱᱟᱜ ᱠᱟᱛᱷᱟ ᱠᱚ ᱟᱸᱡᱚᱢᱮᱫᱼᱟ᱾ ᱛᱮᱦᱮᱧ ᱪᱮᱫ ᱠᱷᱤᱛᱤ ᱯᱩᱨᱩᱱ ᱵᱤᱱ ᱠᱷᱚᱡᱚᱜ ᱠᱟᱱᱟ? ᱟᱹᱞᱤᱧ ᱡᱟᱦᱟᱸ ᱞᱤᱧ ᱵᱟᱯᱞᱟ ᱟᱠᱟᱱᱟ, ᱡᱟᱦᱟᱸ ᱞᱤᱧ ᱰᱤᱢᱟᱱᱰ, ᱢᱟᱱᱮ ᱞᱤᱧ ᱠᱷᱚᱨᱪᱚ ᱟᱠᱟᱫ ᱛᱟᱹᱞᱤᱧᱟ ᱟᱹᱞᱤᱧᱟᱜ ᱵᱟᱯᱞᱟ ᱨᱮ, ᱚᱱᱟ ᱡᱟᱦᱟᱸ ᱛᱤᱱᱟᱹᱜ ᱞᱤᱧ ᱵᱟᱯᱞᱟ ᱨᱮᱞᱤᱧ ᱠᱷᱚᱨᱪᱚ ᱟᱠᱟᱫ, ᱚᱱᱟ ᱜᱮᱠᱚ ᱮᱢᱟᱞᱤᱧ ᱠᱷᱟᱱ ᱜᱮ ᱠᱩᱥᱤ ᱞᱤᱧ ᱵᱩᱡᱷᱟᱹᱣᱟ᱾ ᱚᱱᱟ ᱥᱟᱶᱛᱮ ᱟᱹᱞᱤᱧ ᱱᱩᱠᱤᱱ ᱜᱤᱫᱽᱨᱟᱹ ᱱᱟᱵᱟᱞᱚᱠ ᱢᱮᱱᱟᱜ ᱠᱤᱱᱟ, ᱱᱩᱠᱤᱱᱟᱜ ᱴᱟᱠᱟ ᱯᱩᱭᱥᱟᱹ ᱡᱟᱜᱮ 18 ᱵᱚᱨᱥᱚ ᱟᱹᱣᱨᱤ ᱠᱤᱱ ᱦᱩᱭᱩᱜ ᱵᱷᱳᱨ, ᱚᱱᱟ ᱠᱷᱤᱛᱤ ᱯᱩᱨᱩᱱ ᱱᱩᱠᱤᱱ ᱵᱟᱠᱷᱨᱟᱧ ᱫᱟᱹᱵᱤ ᱟᱠᱟᱫᱼᱟ ᱱᱟᱜ᱾ ᱛᱮᱦᱮᱧ ᱜᱟᱞᱚᱪ ᱦᱩᱭᱩᱜ ᱠᱟᱱ ᱛᱟᱦᱮᱸᱫ, ᱥᱤᱫᱷᱟᱹ ᱥᱚᱲᱚᱠ ᱚᱸᱰᱮ ᱵᱚᱱ ᱧᱮᱞᱮᱫ ᱠᱚ ᱛᱟᱦᱮᱸᱫ, ᱚᱸᱰᱮ ᱚᱠᱟ ᱞᱮᱠᱟᱱᱟᱜ ᱠᱟᱛᱷᱟ ᱟᱹᱵᱤᱱ ᱠᱚ ᱮᱢᱟᱫ ᱵᱤᱱᱟ, ᱚᱠᱟ ᱞᱮᱠᱟᱱᱟᱜ ᱯᱨᱚᱛᱤᱥᱨᱩᱛᱤ ᱥᱮ ᱚᱠᱟ ᱞᱮᱠᱟᱱᱟᱜ ᱠᱟᱛᱷᱟ ᱠᱚ ᱫᱚᱦᱚᱣᱟᱫ ᱵᱤᱱᱟ ᱡᱮ ᱱᱩᱠᱤᱱ ᱜᱤᱫᱽᱨᱟᱹ ᱵᱷᱚᱵᱤᱥᱥᱚᱛ ᱥᱟᱶ ᱥᱟᱶᱛᱮ ᱟᱹᱵᱤᱱᱟᱜ ᱡᱟᱦᱟᱸ ᱛᱮᱦᱮᱧ ᱵᱟᱯᱞᱟ ᱨᱮ ᱠᱷᱚᱨᱪᱚ ᱟᱠᱟᱱ ᱟᱭᱢᱟ ᱨᱚᱠᱚᱢᱟᱜ ᱛᱮᱦᱮᱧ ᱫᱮᱱᱟ ᱦᱟᱹᱥᱤ ᱟᱹᱵᱤᱱ ᱠᱚ ᱮᱢ ᱨᱩᱣᱟᱹᱲ ᱟᱹᱵᱤᱱᱟ ᱢᱮᱱᱛᱮ, ᱪᱮᱫ ᱞᱮᱠᱟᱱᱟᱜ ᱠᱟᱛᱷᱟ? ᱟᱫᱚ ᱱᱚᱰᱮ ᱠᱚ ᱢᱮᱱᱮᱫᱼᱟ, ᱡᱟᱨᱟᱜᱚᱲᱟ ᱨᱤᱱᱤᱡ ᱢᱟᱹᱡᱷᱤ ᱵᱟᱵᱟ, ᱯᱩᱠᱩᱰᱤᱦᱟᱹ ᱡᱟᱨᱟᱜᱚᱲᱟ ᱨᱤᱱᱤᱡ ᱢᱟᱹᱡᱷᱤ ᱵᱟᱵᱟᱭ ᱢᱮᱱᱮᱫᱼᱟ ᱡᱮ ᱠᱷᱮᱨᱣᱟᱲ ᱥᱮ ᱥᱮᱨᱣᱟ ᱨᱮ ᱡᱟᱦᱟᱸ ᱯᱟᱹᱴᱭᱟᱹ ᱪᱮᱛᱟᱱ ᱨᱮ ᱮᱯᱮᱢ ᱪᱟᱯᱟᱞ ᱦᱩᱭ ᱠᱟᱱᱟ, ᱚᱱᱟᱜᱮ ᱮᱢᱚᱜᱼᱟ᱾